ᱢᱟᱱᱟᱭ ᱜᱤᱭᱟᱹᱧ᱾ ᱪᱮᱫ ᱵᱟᱝᱟᱭᱟ? ᱠᱚᱲᱟ ᱯᱟᱦᱴᱟ ᱵᱤᱨᱩᱣᱟᱹ ᱫᱚ ᱵᱟᱹᱪᱩᱜ ᱟᱱᱟ᱾ ᱵᱟᱯ ᱫᱚ ᱛᱤᱱᱟᱹᱜ ᱵᱤᱱ ᱥᱟᱵᱟ? ᱱᱤᱛᱟᱜ ᱠᱟᱛᱷᱟ ᱛᱮ ᱥᱟᱵᱮ ᱵᱤᱱ᱾ ᱵᱟᱠᱚ ᱜᱚᱨᱦᱚᱱᱮᱜᱼᱟ ᱠᱤ? ᱢᱟ ᱟᱹᱵᱤᱱ ᱜᱮ ᱩᱭᱦᱟᱹᱨ ᱵᱤᱱ᱾ ᱟᱹᱵᱤᱱ ᱩᱭᱦᱟᱹᱨ ᱵᱤᱱ ᱡᱮ ᱵᱟᱞᱮ ᱜᱚᱨᱦᱚᱱᱮᱜᱼᱟ ᱢᱮᱱᱛᱮ, ᱞᱟᱹᱭ ᱵᱤᱱ᱾ ᱚᱠᱟ ᱵᱤᱱ ᱥᱟᱹᱨᱤᱭᱟᱜ ᱠᱟᱱᱟ ᱛᱚᱵᱮ? ᱟᱹᱵᱤᱱ ᱦᱚᱸᱛᱚ ᱵᱤᱱ ᱞᱟᱹᱭ ᱫᱟᱲᱮᱭᱟᱜ ᱠᱟᱱ ᱜᱮᱭᱟ᱾ ᱵᱟᱢᱵᱟᱞ ᱫᱚ ᱵᱟᱵᱤᱱ ᱞᱟᱹᱭ, ᱟᱫᱚ ᱱᱤᱛ ᱫᱚ ᱚᱠᱚᱭ ᱵᱟᱢᱵᱟᱞ ᱥᱟᱞᱟᱜ, ᱚᱠᱚᱭ ᱥᱟᱞᱟᱜ ᱱᱤᱛ ᱫᱚ ᱡᱚᱴᱟᱜ ᱠᱟᱱᱟ? ᱢᱟ ᱟᱹᱵᱤᱱ ᱚᱸᱰᱮ ᱚᱱᱩᱢᱟᱱ ᱵᱤᱱ᱾ ᱱᱤᱛ ᱫᱚ ᱚᱠᱚᱭ ᱥᱟᱞᱟᱜ ᱢᱮᱱᱟᱜ ᱠᱤᱱᱟ? ᱧᱮᱞᱮ ᱠᱟᱱᱟ ᱛᱚᱵᱤᱱ᱾ ᱧᱮᱞᱮ ᱠᱟᱱᱟ ᱵᱤᱱ ᱛᱚ? ᱴᱷᱤᱠ ᱜᱮᱭᱟ᱾ ᱟᱞᱮ ᱢᱟ ᱵᱟᱨᱚᱢᱵᱟᱨ ᱞᱮ ᱞᱟᱹᱭᱟ, ᱱᱩᱭ ᱠᱚᱲᱟ ᱜᱮ ᱵᱟᱭ ᱞᱮ ᱨᱮᱡ ᱟᱠᱟᱫᱮᱭᱟ᱾ ᱠᱩᱲᱤ ᱞᱮ ᱢᱟᱱᱟ ᱟᱠᱟᱫᱮᱭᱟ, "ᱵᱟᱹᱵᱩ, ᱟᱢ ᱫᱚ ᱟᱞᱚᱢ ᱦᱤᱡᱩᱜᱼᱟ" ᱢᱮᱱᱛᱮ ᱞᱮ ᱞᱟᱹᱭ ᱠᱟᱣᱫᱮ ᱛᱟᱦᱮᱸᱫ᱾ ᱞᱟᱹᱭ ᱠᱟᱣᱫᱮ ᱛᱟᱦᱮᱸᱫ᱾ ᱦᱮᱸ? ᱵᱟᱲᱟᱭᱟᱭ ᱥᱮ ᱵᱟᱝ? ᱪᱮᱫ ᱞᱮᱠᱟ ᱟᱫᱚ ᱯᱨᱚᱢᱟᱱ ᱫᱚ ᱵᱟᱵᱚᱱ, ᱟᱫᱚ ᱱᱩᱭ ᱫᱚ ᱠᱩᱞᱤᱭᱮᱭᱟ᱾ ᱪᱮᱫ ᱞᱮᱠᱟ ᱟᱫᱚ ᱵᱚ ᱯᱟᱹᱛᱭᱟᱹᱣᱚᱜᱼᱟ? ᱢᱟᱥᱮ ᱟᱯᱮ ᱜᱮ ᱡᱚᱛᱚ ᱠᱚᱧ ᱠᱩᱞᱤᱭᱮᱫ ᱯᱮ ᱛᱟᱵᱚᱱ᱾ ᱱᱚᱣᱟ ᱠᱚᱫᱚ ᱴᱷᱤᱠ ᱜᱮᱭᱟ᱾ ᱟᱥᱮ ᱯᱟᱥᱮ ᱢᱟᱹᱡᱷᱤ ᱦᱚᱯᱚᱱ ᱠᱚᱠᱚ ᱦᱮᱡ ᱟᱠᱟᱱᱟ, ᱚᱠᱟ ᱵᱚ ᱥᱚᱱᱫᱮᱦᱚᱭᱮᱫ? ᱜᱤᱫᱽᱨᱟᱹ ᱦᱚᱸ ᱢᱮᱱ ᱞᱮᱠᱷᱟᱱ ᱵᱚᱭᱦᱟ ᱠᱮᱫ ᱠᱤᱱᱟ, ᱤᱧᱤᱡ ᱜᱤᱫᱽᱨᱟᱹ ᱫᱚ ᱵᱟᱝ ᱠᱟᱱᱟ᱾ ᱦᱮᱸ? ᱢᱮᱱᱟ ᱱᱩᱭ ᱫᱚᱧ ᱜᱩᱡᱩᱨ ᱠᱟᱫᱮᱭᱟ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱧᱮᱞᱟ ᱛᱮᱦᱮᱧᱟᱜ ᱠᱷᱚᱵᱚᱨ᱾ ᱪᱟᱞᱟᱣᱮᱱ 9 ᱯᱷᱮᱵᱽᱨᱩᱣᱟᱨᱤ 2024 ᱨᱮ ᱡᱟᱦᱟᱸ ᱢᱤᱫᱴᱟᱝ ᱪᱤᱛᱟᱹᱨ ᱵᱚᱱ ᱟᱹᱜᱩ ᱞᱮᱫ ᱛᱟᱦᱮᱸᱫ, ᱡᱟᱦᱟᱸ ᱟᱵᱚ ᱥᱟᱢᱱᱟ ᱛᱮᱵᱚᱱ ᱟᱹᱜᱩ ᱞᱮᱫ ᱛᱟᱦᱮᱸᱫ, ᱢᱤᱫ ᱵᱷᱤᱡᱩᱣᱟᱞ ᱛᱟᱦᱮᱸ ᱠᱟᱱᱟ, ᱡᱟᱦᱟᱸ ᱨᱮ ᱚᱸᱰᱮ ᱜᱟᱞᱚᱪ ᱛᱟᱦᱮᱸ ᱠᱟᱱᱟ, ᱥᱤᱫᱷᱟᱹ ᱥᱚᱞᱚᱠ ᱚᱸᱰᱮ ᱵᱚᱱ ᱧᱮᱞ ᱫᱟᱲᱮᱭᱟᱜ ᱠᱟᱱ ᱛᱟᱦᱮᱸᱫ ᱢᱤᱫᱴᱟᱝ ᱡᱤᱱᱤᱥ, ᱡᱮ ᱛᱮᱦᱮᱧ 20 ᱜᱤᱫᱽᱨᱟᱹ ᱮᱸᱜᱟᱛᱤᱡ ᱛᱮᱦᱮᱧ ᱰᱟᱺᱜᱩᱣᱟᱹ ᱠᱚᱲᱟ ᱨᱮ ᱡᱟᱶᱟᱭ ᱟᱠᱟᱱᱟ᱾ ᱱᱚᱣᱟ ᱠᱚ ᱤᱫᱤ ᱠᱟᱛᱮ ᱟᱹᱰᱤ ᱜᱟᱹᱦᱤᱨ ᱜᱟᱞᱚᱪ ᱦᱩᱭᱮᱱᱟ᱾ ᱱᱚᱣᱟ ᱠᱚ ᱤᱫᱤ ᱠᱟᱛᱮ ᱟᱹᱰᱤ ᱜᱟᱹᱦᱤᱨ ᱠᱚ ᱜᱟᱞᱚᱪ ᱠᱮᱜᱼᱟ ᱚᱸᱰᱮᱱ ᱠᱚ ᱢᱟᱹᱡᱷᱤ ᱵᱟᱵᱟ, ᱯᱟᱨᱜᱟᱱᱟ ᱠᱚ, ᱟᱭᱢᱟ ᱚᱸᱰᱮ ᱥᱮᱴᱮᱨ ᱠᱚ ᱛᱟᱦᱮᱸ ᱠᱟᱱᱟ᱾ ᱩᱱᱠᱩᱣᱟᱜ ᱱᱤᱥᱯᱚᱛᱤ ᱵᱟᱝ ᱵᱚᱱ ᱧᱮᱞ ᱫᱟᱲᱮᱭᱟᱜ ᱠᱚ ᱛᱟᱦᱮᱸᱱ, ᱡᱮᱦᱮᱛᱩ ᱚᱱᱟ ᱡᱟᱭᱜᱟ ᱨᱮ ᱡᱮᱛᱮ ᱵᱮᱲᱟ ᱯᱨᱮᱡᱮᱱᱴ ᱟᱵᱚ ᱵᱚᱱ ᱛᱟᱦᱮᱸ ᱠᱟᱱᱟ, ᱡᱮᱦᱮᱛᱩ ᱟᱹᱭᱩᱵ ᱦᱤᱡᱩᱜ ᱠᱟᱱᱟ, ᱮᱱᱠᱷᱟᱱ ᱵᱟᱹᱭ ᱵᱟᱹᱭ ᱛᱮ ᱚᱸᱰᱮ ᱱᱮᱭᱟᱣ ᱥᱤᱨᱡᱟᱹᱣ ᱱᱚᱝᱠᱟᱱᱟᱜ ᱧᱮᱞᱚᱜᱚᱜ ᱠᱟᱱ ᱛᱟᱦᱮᱸᱫ᱾ ᱥᱤᱫᱷᱟᱹ ᱥᱚᱞᱚᱠ ᱩᱱᱠᱩᱣᱟᱜ ᱯᱨᱚᱛᱤᱠᱨᱤᱭᱟ ᱵᱟᱝ ᱵᱚᱱ ᱤᱫᱤ ᱫᱟᱲᱮᱭᱟᱜ ᱠᱟᱱ, ᱩᱱᱠᱩ ᱴᱷᱤᱠ ᱵᱚᱱ ᱧᱮᱞᱟ᱾ ᱛᱮᱦᱮᱧ ᱵᱚᱱ ᱧᱮᱞᱟ ᱩᱱᱠᱩᱣᱟᱜ ᱪᱮᱫ, ᱡᱟᱦᱟᱸ ᱜᱟᱞᱚᱪ ᱦᱩᱭ ᱞᱮᱱᱟ ᱛᱮᱦᱮᱧ, ᱥᱮ ᱡᱟᱦᱟᱸ ᱦᱟᱹᱵᱩᱲ ᱡᱟᱝ ᱨᱮᱱᱟᱜ ᱠᱟᱛᱷᱟ ᱵᱚᱱ ᱢᱮᱱᱮᱜᱼᱟ, ᱡᱟᱦᱟᱸ ᱛᱮᱦᱮᱧ ᱡᱟᱶᱟᱭ ᱚᱲᱟᱜ ᱯᱟᱦᱴᱟ ᱥᱮᱱ ᱠᱷᱚᱱ ᱵᱟᱝ ᱡᱟᱦᱟᱸ ᱨᱮ ᱡᱟᱶᱟᱭ ᱞᱮᱱ ᱛᱟᱦᱮᱸᱫ, ᱡᱟᱦᱟᱸ ᱨᱮ ᱴᱷᱟᱶ ᱞᱮᱱ ᱛᱟᱦᱮᱸᱫ, ᱚᱸᱰᱮ ᱠᱷᱚᱱ ᱥᱤᱫᱷᱟᱹ ᱱᱩᱠᱩ ᱫᱚ ᱠᱩᱲᱤ ᱚᱲᱟᱜ ᱪᱟᱞᱟᱜ ᱨᱮᱱᱟᱜ ᱠᱟᱛᱷᱟ ᱠᱟᱱ ᱛᱟᱦᱮᱸᱫ, ᱠᱤ ᱦᱟᱹᱵᱩᱲ ᱡᱟᱝ ᱪᱟᱞᱟᱜ ᱠᱟᱛᱷᱟ᱾ ᱛᱮᱦᱮᱧ ᱚᱱᱠᱟᱱᱟᱜ ᱪᱤᱛᱟᱹᱨ ᱵᱟᱝ ᱧᱮᱞ ᱠᱟᱛᱮ ᱥᱤᱫᱷᱟᱹ ᱥᱚᱞᱚᱠ ᱱᱚᱰᱮ ᱜᱟᱞᱚᱪ ᱦᱩᱭᱩᱜ ᱠᱟᱱ ᱛᱟᱦᱮᱸᱫ, ᱡᱟᱦᱟᱸ ᱠᱤ ᱯᱟᱨᱜᱟᱱᱟ ᱠᱚ ᱛᱩᱞᱩᱡ ᱛᱮᱦᱮᱧ ᱱᱚᱰᱮ ᱢᱤᱫᱴᱟᱝ ᱜᱟᱞᱚᱪ ᱦᱩᱭ ᱠᱟᱱ ᱛᱟᱦᱮᱸᱫ᱾ ᱛᱮᱦᱮᱧ ᱚᱠᱟ ᱞᱮᱠᱟᱱᱟᱜ ᱰᱤᱥᱟᱭᱤᱰ ᱥᱮ ᱛᱮᱦᱮᱧ ᱚᱠᱟ ᱞᱮᱠᱟᱱᱟᱜ ᱠᱚ ᱱᱤᱥᱯᱚᱛᱤ ᱟᱠᱟᱫ, ᱚᱠᱟ ᱞᱮᱠᱟᱱᱟᱜ ᱠᱟᱛᱷᱟ ᱠᱚ ᱫᱚᱦᱚ ᱟᱠᱟᱫᱟ, ᱱᱚᱣᱟ ᱠᱚ ᱤᱫᱤ ᱠᱟᱛᱮ ᱛᱮᱦᱮᱧ ᱟᱹᱰᱤ ᱜᱟᱹᱦᱤᱨ ᱵᱚᱱ ᱜᱟᱞᱚᱪᱟ᱾ ᱫᱮᱞᱟ ᱵᱚᱱ ᱧᱮᱞᱟ ᱛᱮᱦᱮᱧ ᱤᱱᱟᱹ ᱦᱤᱞᱳᱜᱟᱜ ᱡᱟᱦᱟᱸ ᱵᱷᱤᱡᱩᱣᱟᱞ ᱵᱚᱱ ᱧᱮᱞ ᱫᱟᱲᱮᱭᱟᱜ ᱠᱟᱱ ᱛᱟᱦᱮᱸᱫ, ᱥᱤᱫᱷᱟᱹ ᱥᱚᱞᱚᱠ ᱠᱚ ᱡᱟᱦᱟᱸ ᱨᱮ ᱛᱮᱦᱮᱧ ᱦᱟᱡᱟᱨ ᱦᱟᱡᱟᱨ ᱦᱚᱲ ᱦᱮᱡ ᱠᱟᱛᱮ ᱛᱮᱦᱮᱧ ᱚᱱᱟ ᱜᱟᱞᱢᱟᱨᱟᱣ ᱨᱮ ᱥᱮᱞᱮᱫ ᱠᱚ ᱛᱟᱦᱮᱸ ᱠᱟᱱᱟ᱾ ᱛᱮᱦᱮᱧ ᱱᱚᱝᱠᱟᱱᱟᱜ ᱜᱟᱞᱢᱟᱨᱟᱣ ᱪᱮ ᱱᱚᱝᱠᱟᱱᱟᱜ ᱥᱚᱢᱟᱡᱽ ᱱᱤᱛᱚᱜ ᱥᱤᱠᱷᱤᱛ ᱡᱩᱜᱽ ᱨᱮ ᱥᱚᱢᱟᱡᱽ ᱚᱠᱟ ᱥᱮᱱᱮ ᱰᱟᱦᱟᱨᱟᱜ ᱠᱟᱱᱟ, ᱫᱤᱱᱟᱹᱠ ᱱᱚᱝᱠᱟᱱ ᱡᱤᱱᱤᱥ ᱦᱚᱸ ᱦᱤᱡᱩᱜ ᱠᱟᱱ ᱛᱟᱦᱮᱸᱱ᱾ ᱵᱟᱹᱭ ᱵᱟᱹᱭ ᱛᱮ ᱱᱚᱣᱟ ᱥᱚᱢᱟᱡᱽ ᱨᱮ, ᱱᱚᱣᱟ ᱥᱟᱶᱛᱟ ᱥᱚᱢᱟᱡᱽ ᱨᱮ ᱥᱮ ᱥᱟᱱᱛᱟᱲ ᱥᱚᱢᱟᱡᱽ ᱨᱮ ᱥᱤᱫᱷᱟᱹ ᱥᱚᱲᱠᱚ ᱛᱮᱦᱮᱧ ᱟᱭᱢᱟ ᱜᱟᱛᱟᱠ ᱨᱮᱱ ᱛᱮᱦᱮᱧ ᱵᱟᱹᱦᱩ ᱪᱮ ᱡᱟᱶᱟᱭ ᱱᱚᱝᱠᱟᱱᱟᱜ ᱦᱮᱨᱮ ᱯᱷᱮᱨᱮ ᱧᱮᱞᱚᱜᱚᱜ ᱠᱟᱱᱟ᱾ ᱪᱮᱫᱟᱜ ᱧᱮᱞᱚᱜ ᱠᱟᱱᱟ? ᱪᱮᱫ ᱠᱷᱟᱹᱛᱤᱨ ᱧᱮᱞᱚᱜᱚᱜ ᱠᱟᱱᱟ ᱱᱚᱝᱠᱟᱱᱟᱜ? ᱞᱟᱦᱟᱛᱮ ᱡᱮᱛᱮᱵᱮᱲ ᱥᱤᱠᱷᱤᱛ ᱥᱮ ᱥᱤᱠᱷᱱᱟᱹᱛ ᱵᱟᱝᱜᱮ ᱛᱟᱦᱮᱸ ᱠᱟᱱᱟ, ᱩᱱ ᱚᱠᱛᱚ ᱨᱮ ᱱᱚᱝᱠᱟᱱᱟᱜ ᱪᱤᱛᱟᱹᱨ ᱵᱟᱝᱜᱮ ᱦᱤᱡᱩᱜ ᱛᱟᱦᱮᱸᱫ᱾ ᱥᱚᱢᱚᱭ ᱥᱚᱢᱚᱭ ᱨᱮ ᱱᱚᱝᱠᱟᱱᱟᱜ ᱠᱟᱛᱷᱟ ᱩᱭᱦᱟᱹᱨᱚᱜᱼᱟ, ᱛᱮᱦᱮᱧ ᱟᱹᱜᱤᱞ ᱦᱟᱯᱲᱟᱢ ᱠᱚ ᱡᱟᱦᱟᱸ ᱵᱤᱱ ᱚᱞ ᱛᱚᱞ ᱪᱮ ᱵᱟᱝ ᱠᱚ ᱚᱞᱚᱜ ᱯᱟᱲᱦᱟᱣ ᱠᱟᱱ ᱛᱟᱦᱮᱱ ᱨᱮᱦᱚᱸ, ᱥᱚᱢᱟᱡᱽ ᱱᱚᱝᱠᱟ ᱵᱟᱝᱜᱮ ᱵᱚᱠᱚᱞ ᱵᱚᱰᱮ ᱠᱟᱱᱟ᱾ ᱥᱤᱠᱷᱤᱛ ᱡᱟᱦᱟᱸ ᱛᱤᱱᱟᱹᱜ ᱜᱮ ᱰᱷᱮᱨᱚᱜ ᱠᱟᱱᱟ, ᱛᱮᱦᱮᱧ ᱵᱟᱹᱭ ᱵᱟᱹᱭ ᱛᱮ ᱛᱮᱦᱮᱧ ᱥᱚᱢᱟᱡᱽ ᱩᱱᱤ ᱜᱮ ᱵᱚᱠᱚᱞ ᱵᱚᱰᱮ ᱠᱟᱱᱟ᱾ ᱥᱟᱶᱛᱟ ᱨᱮ ᱛᱤᱱᱟᱹᱜ ᱜᱮ ᱛᱮᱦᱮᱧ ᱥᱤᱠᱷᱱᱟᱹᱛ ᱰᱟᱦᱟᱨ ᱨᱮ ᱟᱹᱫᱤᱵᱟᱹᱥᱤ ᱠᱚᱠᱚ ᱢᱚᱦᱰᱟᱜ ᱠᱟᱱᱟ, ᱥᱤᱠᱷᱱᱟᱹᱛᱚᱜ ᱠᱟᱱᱟ ᱠᱚ, ᱩᱱᱤ ᱜᱮ ᱵᱟᱹᱭ ᱵᱟᱹᱭ ᱛᱮ ᱮᱴᱟᱜ ᱰᱟᱦᱟᱨ ᱥᱮ ᱮᱴᱟᱜ ᱫᱷᱚᱨᱚᱢ ᱥᱮ ᱮᱴᱟᱜ ᱜᱟᱛᱟᱠ ᱨᱮᱱᱟᱝ ᱯᱟᱨᱟᱵᱽ ᱯᱩᱱᱟᱹᱭ ᱟᱯᱱᱟᱣ ᱠᱚ ᱧᱮᱞᱮᱜᱼᱟ᱾ ᱥᱤᱫᱷᱟᱹ ᱥᱚᱲᱠᱚ ᱵᱚᱱ ᱧᱮᱞᱮᱫ ᱛᱟᱦᱮᱱ ᱛᱮᱦᱮᱧ ᱡᱟᱦᱟᱸ 9 ᱯᱷᱮᱵᱽᱨᱩᱣᱟᱨᱤ 2024 ᱢᱮᱱᱫᱚ ᱥᱩᱠᱨᱚᱵᱟᱨ ᱦᱤᱞᱳᱜ ᱡᱟᱦᱟᱸ ᱪᱤᱛᱟᱹᱨ ᱟᱯᱮ ᱠᱚ ᱥᱟᱢᱱᱟ ᱨᱤᱧ ᱟᱹᱜᱩ ᱞᱮᱫ ᱛᱟᱦᱮᱸᱫ, ᱟᱯᱮ ᱠᱚ ᱥᱟᱢᱟᱝ ᱨᱮ ᱠᱟᱛᱷᱟᱧ ᱫᱚᱲᱚᱢ ᱞᱮᱫ ᱛᱟᱦᱮᱸᱫ, ᱛᱮᱦᱮᱧ ᱴᱷᱤᱠ ᱚᱱᱠᱟ ᱜᱮ ᱛᱮᱦᱮᱧ ᱚᱱᱟ ᱨᱮᱱᱟᱝ ᱵᱷᱤᱡᱩᱣᱟᱞ ᱢᱮᱱᱫᱚ ᱡᱟᱦᱟᱸ ᱜᱟᱞᱚᱪ ᱛᱟᱦᱮᱸ ᱠᱟᱱᱟ, ᱚᱱᱟ ᱜᱟᱞᱚᱪ ᱛᱟᱞᱟᱛᱮ ᱪᱮᱫ ᱪᱮᱫ ᱠᱟᱛᱷᱟ ᱠᱚᱠᱚ ᱨᱚᱯᱚᱲ ᱠᱟᱫᱟ, ᱱᱚᱣᱟ ᱠᱟᱛᱷᱟ ᱵᱚᱱ ᱧᱮᱞᱟ, ᱵᱷᱤᱡᱩᱣᱟᱞ ᱵᱚᱱ ᱧᱮᱞᱟ᱾ ᱞᱟᱹᱭ ᱢᱮ, ᱞᱟᱹᱭ ᱢᱮ, ᱚᱱᱟ ᱠᱟᱛᱷᱟ ᱞᱟᱹᱭ ᱢᱮ᱾ ᱞᱟᱹᱭ᱾ ᱰᱟᱺᱜᱩᱣᱟᱹᱭ ᱞᱟᱹᱭ ᱮᱱᱠᱷᱟᱱ ᱟᱹᱰᱤᱜᱟᱱ ᱠᱟᱛᱷᱟᱭ ᱢᱮᱱ ᱠᱮᱜᱼᱟ ᱠᱩᱲᱤ᱾ ᱰᱟᱺᱜᱩᱣᱟᱹ ᱡᱚᱠᱷᱚᱱᱮ ᱞᱟᱹᱭ ᱠᱮᱜᱼᱟ, ᱮᱱᱠᱷᱟᱱ ᱟᱵᱚ ᱵᱚᱱ ᱢᱩᱥᱠᱤᱞ ᱮᱱᱟ᱾ ᱚᱠᱚᱭ? ᱡᱚᱛᱚ ᱦᱚᱲ ᱜᱮ᱾ ᱰᱟᱺᱜᱩᱣᱟᱹ ᱡᱚᱠᱷᱚᱱᱮ ᱞᱟᱹᱭ ᱠᱟᱱᱟ ᱪᱮ, ᱴᱷᱤᱠ ᱜᱮᱭᱟ, ᱟᱫᱚ ᱩᱱ ᱡᱚᱠᱷᱚᱱ ᱱᱟ ᱫᱩᱨᱜᱟᱹ ᱢᱟᱹᱡᱷᱤ ᱦᱟᱲᱟᱢ ᱢᱮᱱ ᱠᱮᱜᱼᱟ, ᱵᱟᱝ, ᱤᱧ ᱫᱚ ᱫᱟᱱ ᱫᱚᱠᱷᱤᱱᱟ ᱮᱢ ᱠᱟᱜ ᱛᱤᱧ ᱢᱮ᱾ ᱮᱢ ᱠᱟᱜ ᱛᱤᱧ ᱢᱮ᱾ ᱤᱧᱤᱡ ᱠᱟᱱᱟᱭ᱾ ᱚᱱᱮ ᱚᱸᱰᱮ ᱛᱟᱵᱚᱱ ᱠᱟᱛᱷᱟ ᱨᱟᱯᱟᱪᱟᱜ ᱦᱩᱭᱮᱱᱟ᱾ ᱥᱮ ᱵᱟᱝᱟ? ᱤᱧ ᱫᱚ ᱫᱟᱱ ᱫᱚᱠᱷᱤᱱᱟ ᱮᱢ ᱠᱟᱜ ᱛᱤᱧ ᱢᱮ᱾ ᱮᱱᱠᱷᱟᱱ ᱚᱱᱛᱮ, ᱦᱳᱭ, ᱠᱩᱠᱩᱨᱰᱤᱦᱟᱹ ᱠᱷᱚᱱᱮ ᱢᱮᱱ ᱠᱮᱜᱼᱟ, ᱟᱞᱮ ᱢᱟ ᱰᱟᱺᱜᱩᱣᱟᱹ ᱠᱩᱲᱤ ᱞᱮ ᱦᱩᱭᱩᱜ ᱠᱟᱱ ᱫᱚ ᱵᱟᱯᱫᱷᱚᱱ᱾ ᱟᱨ ᱮᱱᱠᱷᱟᱱ ᱟᱢ ᱢᱟ ᱵᱟᱹᱦᱩ ᱠᱩᱲᱤᱢ ᱞᱟᱹᱭᱚᱜ ᱠᱟᱱᱟ᱾ ᱚᱠᱟ ᱨᱤᱱᱤᱡ ᱠᱟᱱᱟ ᱩᱱᱤ ᱫᱚ? ᱟᱫᱚ ᱠᱩᱠᱩᱨᱰᱤᱦᱟᱹ ᱢᱟᱹᱡᱷᱤ ᱦᱟᱲᱟᱢ ᱵᱟᱭ ᱠᱩᱞᱤ ᱠᱟᱱᱟ, ᱚᱠᱟ ᱨᱤᱱᱤᱡ ᱠᱟᱱᱟᱭ? ᱵᱷᱟᱹᱞᱤᱭᱟᱹ ᱛᱮᱨᱚ᱾ ᱪᱟᱸᱫᱣᱟ ᱨᱤᱱᱤᱡ᱾ ᱪᱟᱸᱫᱣᱟ᱾ ᱪᱟᱸᱫᱣᱟ ᱵᱟᱝᱟ, ᱫᱩᱨᱠᱩᱴᱤᱭᱟᱹ ᱢᱟᱹᱡᱷᱤ ᱦᱟᱲᱟᱢ ᱠᱚ ᱞᱟᱹᱭ ᱠᱮᱫ᱾ ᱡᱟᱶᱟᱭ ᱞᱮᱱᱟᱢ ᱚᱠᱟᱨᱮ? ᱫᱩᱨᱠᱩᱴᱤᱭᱟᱹ᱾ ᱫᱩᱨᱠᱩᱴᱤᱭᱟᱹ᱾ ᱚᱱᱟ ᱦᱚᱸ ᱞᱟᱹᱭ ᱠᱟᱫ ᱜᱮᱭᱟ᱾ ᱞᱟᱹᱭ ᱠᱟᱫ ᱜᱮᱭᱟ᱾ ᱛᱚ ᱟᱵᱚ ᱱᱚᱝᱠᱟ ᱫᱷᱟᱨᱟ ᱵᱚᱱ ᱜᱟᱯᱟᱞᱢᱟᱨᱟᱣᱟ᱾ ᱵᱟᱨ ᱦᱚᱲᱟᱜ ᱱᱮᱭᱟᱣ, ᱟᱵᱚ ᱯᱮ ᱦᱚᱲ ᱫᱚ ᱵᱟᱵᱚᱱ ᱱᱮᱭᱟᱣ᱾ ᱵᱟᱝ, ᱱᱮᱭᱟᱣ ᱦᱩᱭᱩᱜᱼᱟ᱾ ᱵᱟᱝᱟ, ᱵᱟᱝᱟ᱾ ᱚᱸᱰᱮ ᱱᱮᱭᱟᱣ ᱫᱚ ᱟᱵᱚ ᱫᱚ ᱟᱹᱠᱤᱱᱟᱜ ᱠᱟᱛᱷᱟ ᱛᱚᱨᱚ ᱛᱮᱵᱚ ᱠᱟᱛᱷᱟᱭᱟ᱾ ᱚᱠᱟ ᱫᱚ ᱥᱟᱹᱨᱤᱜᱼᱟ, ᱟᱨ ᱟᱵᱚ ᱟᱹᱵᱤᱱ ᱡᱩᱫᱤ ᱰᱟᱺᱜᱩᱣᱟᱹ ᱦᱤᱥᱟᱹᱵ ᱵᱤᱱ ᱜᱨᱚᱦᱚᱬ ᱟᱠᱟᱫᱮᱭᱟ, ᱪᱟᱸᱫᱟ ᱢᱟᱹᱡᱷᱤ ᱴᱷᱮᱱ ᱪᱮᱫᱟᱜ ᱠᱷᱚᱵᱚᱨ ᱵᱤᱱ ᱵᱷᱮᱡᱟ ᱞᱮᱫᱟ? ᱦᱟᱯᱮ, ᱦᱟᱯᱮ, ᱦᱟᱯᱮ᱾ ᱩᱱᱤᱭᱟᱜ ᱚᱸᱰᱮ ᱩᱱᱠᱩ ᱴᱷᱮᱱ ᱞᱤᱧ ᱴᱷᱟᱶ ᱠᱟᱫᱮ ᱠᱷᱟᱱ ᱫᱚ ᱪᱮᱫ ᱞᱮᱠᱟᱨᱮ ᱱᱚᱰᱮ ᱦᱮᱡ ᱟᱠᱟᱱᱟᱭ ᱢᱮᱱᱛᱮ ᱢᱟ ᱟᱹᱞᱤᱧ ᱢᱟ ᱪᱮᱫ ᱦᱚᱸ ᱠᱷᱚᱡᱽ ᱯᱨᱚᱢᱟᱬ ᱢᱟ ᱵᱟᱹᱞᱤᱧ ᱧᱟᱢ ᱫᱟᱲᱮ ᱟᱠᱟᱫ᱾ ᱡᱮ ᱟᱹᱞᱤᱧ ᱢᱟ ᱟᱠᱚ ᱞᱤᱧ ᱮᱢ ᱟᱠᱟᱫ ᱠᱚᱣᱟ᱾ ᱦᱮᱸ? ᱟᱹᱞᱤᱧ ᱠᱤ ᱟᱠᱚ ᱡᱚᱦᱚᱲ ᱱᱤᱛᱛᱚ ᱟᱠᱚ ᱞᱤᱧ ᱮᱢ ᱟᱠᱟᱫ ᱠᱚᱣᱟ᱾ ᱟᱠᱚ ᱠᱚ ᱚᱠᱟ ᱥᱮᱫ ᱟᱠᱟᱫᱮᱭᱟ, ᱚᱠᱟ ᱥᱮᱫ ᱫᱚ ᱵᱟᱝ, ᱢᱮᱱᱠᱷᱟᱱ ᱫᱚ ᱟᱹᱞᱤᱧᱤᱡ ᱦᱚᱲ ᱠᱟᱱ ᱜᱮᱭᱟᱭ, ᱮᱢ ᱟᱠᱟᱫᱮᱭᱟᱞᱤᱧ᱾ ᱜᱤᱫᱽᱨᱟᱹ ᱛᱟᱭ ᱵᱟᱨᱭᱟ ᱢᱮᱱᱟᱜ ᱠᱤᱱ ᱜᱮᱭᱟ, ᱱᱤᱛ ᱨᱮᱦᱚᱸ ᱜᱤᱫᱽᱨᱟᱹ ᱦᱚᱸ ᱱᱚᱰᱮ ᱦᱚᱸ ᱢᱮᱱᱟᱜ ᱠᱤᱱ ᱜᱮᱭᱟ᱾ ᱟᱹᱞᱤᱧᱤᱡ ᱦᱚᱲ ᱫᱚ ᱱᱩᱭ ᱫᱚ᱾ ᱟᱫᱚ ᱱᱩᱠᱤᱱ ᱜᱮ ᱪᱮᱫ ᱚᱠᱟ ᱥᱮᱫ ᱟᱠᱟᱫᱮᱭᱟ ᱠᱤᱱ ᱦᱟᱸᱜ, ᱟᱹᱠᱤᱱ ᱚᱱᱟ ᱫᱚ ᱟᱹᱠᱤᱱ ᱫᱟᱭᱤᱛᱛᱚ ᱞᱤᱧ ᱮᱢᱟ ᱠᱤᱱ ᱠᱟᱱᱟ, ᱟᱹᱵᱤᱱ ᱥᱟᱞᱟᱜ ᱟᱹᱵᱤᱱ᱾ ᱟᱪᱪᱷᱟ, ᱱᱩᱠᱤᱱ ᱵᱮᱥ ᱛᱮᱜᱮ ᱦᱟᱸᱜ ᱵᱤᱱ ᱮᱢ ᱞᱮᱫᱮᱭᱟ? ᱦᱮᱸ, ᱵᱮᱥ ᱛᱮᱜᱮ ᱞᱤᱧ ᱮᱢ ᱟᱠᱟᱫᱮᱭᱟ᱾ ᱵᱟᱯᱞᱟ ᱛᱮᱜᱮ? ᱵᱟᱯᱞᱟ ᱛᱮᱜᱮ, ᱫᱩᱣᱟᱹᱨ ᱵᱟᱯᱞᱟ ᱛᱮ᱾ 2005 ᱥᱟᱞ ᱨᱮ ᱚᱱᱟ ᱦᱚᱸᱞᱤᱧ ᱩᱭᱦᱟᱹᱨ ᱟᱠᱟᱫᱼᱟ᱾ ᱟᱪᱪᱷᱟ, ᱴᱷᱤᱠ ᱜᱮᱭᱟ᱾ ᱟᱪᱪᱷᱟ, ᱠᱩᱞᱤ ᱧᱚᱜᱮ ᱵᱤᱱ ᱥᱮ, ᱠᱩᱞᱤ ᱧᱚᱜᱮ ᱵᱤᱱ, ᱟᱹᱵᱤᱱ ᱜᱮ ᱠᱩᱞᱤ ᱵᱤᱱ ᱥᱮ᱾ ᱪᱮᱫ ᱞᱮᱠᱟᱨᱮ ᱱᱚᱰᱮ ᱰᱟᱺᱜᱩᱣᱟᱹ ᱞᱟᱹᱭ ᱠᱟᱱᱟ, ᱠᱟᱹᱴᱤᱡ ᱞᱟᱹᱭ ᱨᱩᱣᱟᱹᱲ ᱧᱚᱜ ᱵᱤᱱ᱾ ᱪᱟᱞᱟᱱ ᱥᱩᱠᱩᱞᱵᱟᱨ ᱦᱤᱞᱳᱜ ᱵᱚᱱ ᱟᱸᱡᱚᱢ ᱞᱮᱜᱼᱟ, ᱫᱩᱨᱯᱩᱴᱤᱭᱟᱹ ᱨᱤᱱᱤᱡ ᱢᱟᱹᱡᱷᱤ ᱦᱟᱲᱟᱢ ᱦᱚᱯᱚᱱ ᱮᱨᱟ ᱢᱟ ᱠᱤᱢᱤᱱ ᱛᱮᱫ ᱟᱫ ᱟᱠᱟᱱᱟᱭ, ᱢᱤᱫ ᱥᱮᱨᱢᱟ ᱠᱷᱚᱱ ᱡᱟᱹᱥᱛᱤ ᱦᱩᱭ ᱟᱠᱟᱱᱟ᱾ ᱛᱚ ᱩᱱᱤ ᱱᱟᱦᱟᱜ ᱯᱟᱸᱡᱟ ᱞᱮᱫᱮᱭᱟ᱾ ᱵᱟᱯᱫᱷᱚᱱ ᱟᱸᱡᱚᱢ ᱵᱤᱱ, ᱚᱠᱟ ᱞᱮᱠᱟ ᱞᱮ ᱵᱤᱪᱟᱹᱨ ᱟᱠᱟᱫᱼᱟ, ᱚᱱᱟ ᱫᱷᱟᱨᱟ ᱱᱟᱜ ᱞᱮ ᱞᱟᱹᱭ ᱟᱹᱵᱤᱱ ᱠᱟᱱᱟ᱾ ᱛᱚ ᱩᱱ ᱡᱚᱠᱷᱚᱡ ᱫᱩᱨᱠᱩᱴᱤᱭᱟᱹ ᱢᱟᱹᱡᱷᱤ ᱦᱟᱲᱟᱢ ᱱᱟᱦᱟᱜ ᱟᱞᱮ ᱞᱮ ᱠᱩᱞᱤ ᱠᱮᱫᱮᱭᱟ, ᱟᱪᱪᱷᱟ, ᱢᱮᱱᱟ ᱵᱟᱝᱟ ᱠᱟᱛᱷᱟ, ᱤᱧ ᱠᱤᱢᱤᱱ ᱟᱫ ᱟᱠᱟᱱᱟ᱾ ᱛᱚ ᱢᱟᱥᱮ ᱫᱮᱠᱷᱟᱣ ᱛᱟᱢ, ᱢᱟᱹᱡᱷᱤ ᱞᱮ ᱠᱩᱥᱪᱟᱱ ᱠᱮᱫᱮᱭᱟ ᱱᱟᱦᱟᱜ᱾ ᱟᱫᱚ ᱠᱩᱥᱪᱟᱱ ᱡᱚᱠᱷᱚᱱᱮ ᱠᱩᱥᱪᱟᱱ ᱠᱮᱫᱮᱭᱟ, ᱠᱩᱞᱤ ᱠᱮᱫᱮᱭᱟ, ᱵᱷᱟᱵᱮ ᱟᱵᱚᱱ ᱵᱤᱪᱟᱹᱨ ᱟᱸᱡᱚᱢ ᱵᱤᱱ, ᱟᱹᱵᱤᱱ ᱟᱞᱚᱵᱤᱱ ᱵᱮᱨᱮᱫ, ᱟᱹᱞᱤᱧ ᱥᱟᱶ ᱚᱱᱠᱟᱱᱟᱜ ᱵᱚᱞᱮ ᱵᱟᱝ, ᱪᱮᱫᱟᱜ ᱵᱤᱱ ᱛᱤᱸᱜᱩ ᱜᱚᱫᱚᱜᱼᱟ? ᱫᱩᱲᱩᱵ ᱜᱚᱫᱚᱜᱼᱟ, ᱚᱱᱠᱟᱱ ᱵᱟᱝ᱾ ᱦᱚᱸ ᱥᱮ ᱵᱟᱝᱟ, ᱦᱮᱸ ᱥᱮ? ᱚᱱᱟ ᱠᱟᱛᱷᱟ ᱵᱟᱵᱚᱱ ᱢᱮᱱᱟ᱾ ᱛᱟᱦᱞᱮ ᱠᱩᱞᱤ ᱠᱮᱫᱮᱭᱟ, ᱟᱪᱪᱷᱟ, ᱫᱮᱠᱷᱟᱣ ᱠᱮᱫᱟ ᱯᱷᱳᱴᱳ ᱨᱮ, ᱵᱟᱝᱟ, ᱥᱤᱸᱫᱩᱨ ᱟᱠᱟᱱᱟ᱾ ᱜᱚᱢᱠᱮ, ᱟᱸᱡᱚᱢ ᱵᱤᱱ, ᱟᱹᱵᱤᱱ ᱜᱮ ᱱᱟᱦᱟᱜ ᱱᱤᱛᱚᱜ ᱞᱮ ᱞᱟᱹᱭ ᱟᱹᱵᱤᱱ ᱠᱟᱱᱟ᱾ ᱟᱪᱪᱷᱟ, ᱥᱤᱸᱫᱩᱨ ᱟᱠᱟᱱᱟ᱾ ᱩᱯᱩᱰᱤᱭᱟᱹ ᱵᱟᱝᱠᱷᱟᱱ ᱢᱟ ᱩᱵ ᱥᱤᱸᱫᱩᱨᱤᱡ ᱢᱟ ᱵᱟᱭ ᱦᱮᱡ ᱠᱟᱱᱟ᱾ ᱚᱱᱠᱟ ᱥᱮ? ᱥᱤᱸᱫᱩᱨᱤᱡ ᱢᱟ ᱵᱟᱝ ᱠᱟᱱᱟ᱾ ᱠᱤᱱᱛᱩ ᱚᱱᱠᱟ ᱫᱚ ᱵᱟᱭ ᱮᱢ ᱠᱟᱱᱟ᱾ ᱛᱟᱦᱞᱮ ᱴᱷᱤᱠ ᱜᱮᱭᱟ, ᱧᱮᱞ ᱞᱮᱜᱮ ᱵᱚᱱ, ᱥᱮ ᱵᱟᱝᱟ? ᱩᱱᱤ ᱠᱟᱱᱟᱭ ᱪᱮ? ᱥᱮ ᱵᱟᱝ ᱠᱟᱱᱟᱭ? ᱱᱩᱭ ᱛᱟᱵᱤᱱ ᱱᱟᱜ ᱟᱹᱵᱤᱱ ᱦᱚᱯᱚᱱ ᱮᱨᱟ ᱪᱮ ᱵᱟᱝᱟ? ᱟᱨ ᱪᱮᱫ ᱪᱤᱠᱟᱹ, ᱪᱮᱫᱟᱜ ᱦᱮᱡ ᱮᱱᱟ, ᱪᱮᱫ ᱞᱮᱠᱟᱭ ᱪᱤᱠᱟᱹ ᱟᱠᱟᱱᱟ, ᱪᱮᱫ ᱠᱷᱟᱹᱛᱤᱨ ᱟᱹᱵᱤᱱ ᱢᱟ ᱫᱩᱨᱠᱩᱴᱤᱭᱟᱹ ᱨᱮᱵᱤᱱ ᱡᱟᱶᱟᱭ ᱞᱮᱫᱮᱭᱟ, ᱪᱮᱫ ᱮ ᱚᱵᱷᱟᱵ ᱟᱠᱟᱱᱟ, ᱪᱮᱫ ᱮ ᱪᱤᱠᱟᱹ ᱟᱠᱟᱱᱟ, ᱛᱮᱦᱮᱧ ᱟᱹᱵᱤᱱ ᱠᱩᱞᱤ ᱵᱤᱱ᱾ ᱟᱨ ᱱᱚᱣᱟ ᱵᱤᱪᱟᱹᱨ ᱫᱚ ᱱᱩᱠᱤᱱ ᱵᱟᱨ ᱦᱚᱲᱟᱜ ᱵᱤᱪᱟᱹᱨ ᱫᱚ ᱟᱹᱵᱤᱱ ᱵᱤᱱ ᱯᱷᱟᱭᱥᱟᱞᱟᱭᱟ᱾ ᱦᱳᱭ᱾ ᱟᱹᱵᱤᱱ ᱦᱟᱸᱜ ᱜᱮ ᱟᱹᱠᱤᱱ ᱠᱤᱱ ᱠᱩᱞᱤᱭᱮᱭᱟ, ᱚᱱᱟ ᱟᱹᱠᱤᱱᱟᱜ ᱠᱚᱥᱪᱟᱱ, ᱵᱟᱝ, ᱟᱹᱠᱤᱱᱟᱜ ᱠᱚᱥᱪᱟᱱ ᱛᱮᱠᱤᱱ, ᱟᱹᱠᱤᱱ ᱪᱮᱫ ᱞᱮᱠᱟ ᱠᱚᱥᱪᱟᱱ? ᱦᱳᱭ, ᱟᱹᱠᱤᱱ ᱠᱤᱱ ᱠᱩᱞᱤᱭᱮᱭᱟ, ᱟᱹᱠᱤᱱ ᱠᱤᱱ ᱵᱤᱪᱟᱹᱨᱟ᱾ ᱩᱯᱩᱰᱤᱭᱟᱹ ᱟᱨ ᱫᱩᱨᱠᱩᱴᱤᱭᱟᱹ ᱵᱤᱪᱟᱹᱨ ᱫᱚ ᱛᱟᱹᱠᱤᱱ ᱪᱷᱮᱲᱯᱮᱴᱮ ᱪᱟᱵᱟ ᱟᱠᱟᱱᱟ᱾ ᱱᱚᱛᱮ ᱨᱮ ᱡᱩᱠᱛᱤ ᱛᱚᱨᱠᱚ ᱛᱟᱹᱠᱤᱱ ᱵᱟᱹᱱᱩᱜᱼᱟ᱾ ᱱᱤᱛᱚᱜ ᱠᱤᱱ ᱚᱠᱚᱭ? ᱱᱩᱭ ᱪᱟᱸᱫᱚ ᱢᱟᱹᱡᱷᱤ ᱟᱡ ᱦᱚᱯᱚᱱ ᱮᱨᱟ ᱠᱟᱱᱟᱭ ᱟᱨ ᱮ ᱠᱩᱞᱤᱭᱮᱭᱟ, ᱚᱠᱟᱨᱮ ᱡᱟᱶᱟᱭ ᱞᱮᱫᱮᱭᱟᱭ, ᱪᱤᱠᱟᱹ ᱟᱠᱟᱫᱮᱭᱟᱭ, ᱟᱨ ᱪᱮᱫ ᱠᱷᱟᱹᱛᱤᱨ ᱱᱚᱰᱮ ᱛᱮᱦᱮᱧ ᱰᱟᱺᱜᱩᱣᱟᱹᱢ ᱞᱟᱹᱭ ᱟᱠᱟᱱᱟ, ᱪᱮᱫᱟᱜ ᱮᱢ ᱡᱟᱶᱟᱭᱮᱱᱟ? ᱟᱵᱚ ᱵᱟᱨ ᱞᱩᱛᱩᱨ ᱛᱮ ᱢᱤᱫ ᱵᱟᱨ ᱞᱩᱛᱩᱨ ᱟᱸᱡᱚᱢᱟᱵᱚᱱ, ᱵᱟᱥ᱾ ᱜᱚᱢᱠᱮ, ᱢᱟᱱᱮ ᱱᱮᱦᱚᱨᱮᱫ ᱵᱮᱱᱟ, ᱟᱹᱵᱤᱱ ᱞᱟᱹᱭ ᱵᱤᱱ᱾ ᱟᱸᱡᱚᱢ ᱞᱮ᱾ ᱟᱢ ᱡᱮ ᱱᱚᱰᱮᱢ ᱦᱮᱡ ᱮᱱᱟ, ᱪᱮᱫ ᱞᱮᱠᱟᱛᱮ ᱱᱚᱰᱮᱢ ᱦᱮᱡ ᱮᱱᱟ? ᱟᱢ ᱢᱟ ᱫᱩᱨᱠᱩᱴᱤᱭᱟᱹ ᱨᱮᱞᱮ ᱴᱷᱟᱶ ᱞᱮᱫ ᱢᱮ, ᱪᱮᱫ ᱞᱮᱠᱟᱛᱮᱢ ᱦᱮᱡ ᱮᱱᱟ? ᱥᱟᱯᱷᱟ ᱥᱟᱹᱯᱷᱤ ᱞᱟᱹᱭ ᱵᱤᱱ᱾ ᱥᱤᱫᱷᱟᱹ ᱥᱤᱫᱷᱤ ᱞᱟᱹᱭ ᱵᱤᱱ᱾ ᱦᱮᱡ ᱠᱟᱹᱱᱟᱹᱧ᱾ ᱪᱮᱫ ᱮᱢ ᱚᱥᱩᱵᱤᱫᱷᱟᱭᱮᱱᱟ ᱚᱸᱰᱮ? ᱵᱟᱹᱧ ᱵᱩᱡᱷᱟᱹᱣ ᱞᱮᱫ, ᱵᱟᱹᱧ ᱛᱟᱦᱮᱸ ᱞᱮᱱᱟ᱾ ᱪᱮᱫ ᱵᱟᱢ ᱵᱩᱡᱷᱟᱹᱣ ᱞᱮᱫᱟ? ᱟᱫᱚ ᱟᱢ ᱫᱚ ᱰᱟᱺᱜᱩᱣᱟᱹᱢ ᱞᱟᱹᱭᱮᱱᱟ ᱥᱮ ᱪᱷᱟᱹᱰᱩᱭ ᱢᱮᱱᱛᱮᱢ ᱦᱮᱡ ᱠᱟᱱᱟ ᱥᱮ ᱪᱮᱫ ᱞᱮᱠᱟᱛᱮᱢ? ᱟᱡ ᱫᱚ ᱰᱟᱺᱜᱩᱣᱟᱹ ᱠᱩᱲᱤ ᱜᱮ ᱞᱟᱹᱭ ᱟᱠᱟᱫᱟ᱾ ᱰᱟᱺᱜᱩᱣᱟᱹ ᱠᱩᱲᱤᱢ ᱞᱟᱹᱭᱟ ᱛᱚ? ᱰᱟᱺᱜᱩᱣᱟᱹ ᱜᱮ᱾ ᱪᱮᱫ ᱞᱮᱠᱟᱛᱮ ᱰᱟᱺᱜᱩᱣᱟᱹᱢ ᱞᱟᱹᱭᱮᱱᱟ? ᱦᱳᱭ, ᱟᱫᱚ ᱛᱟᱦᱮᱸ ᱟᱹᱰᱤ ᱥᱟᱱᱛᱤ ᱜᱤᱧ ᱵᱩᱡᱷᱟᱹᱣ ᱞᱮᱫᱼᱟ᱾ ᱪᱮᱫ ᱮᱢ ᱚᱥᱩᱵᱤᱫᱷᱟᱭᱮᱱᱟ? ᱚᱥᱩᱵᱤᱫᱷᱟ ᱟᱠᱟᱱ ᱛᱮᱜᱮ ᱛᱚ ᱵᱟᱹᱧ ᱛᱟᱦᱮᱸ᱾ ᱪᱮᱫ ᱚᱥᱩᱵᱤᱫᱷᱟ ᱞᱟᱹᱭ ᱢᱮ᱾ ᱟᱞᱮ ᱵᱟᱢ ᱞᱟᱹᱭᱮᱫ ᱞᱮᱭᱟ ᱚᱥᱩᱵᱤᱫᱷᱟᱜ ᱠᱟᱱᱟ᱾ ᱤᱧ ᱥᱩᱠ ᱥᱟᱱᱛᱤ ᱚᱸᱰᱮ ᱵᱟᱹᱧ ᱵᱩᱡᱷᱟᱹᱣ ᱞᱮᱫᱼᱟ, ᱵᱟᱹᱧ ᱛᱟᱦᱮᱸ ᱫᱟᱲᱮᱭᱟᱫᱼᱟ, ᱵᱟᱹᱧ ᱛᱟᱦᱮᱸ ᱫᱟᱲᱮᱭᱟᱫᱼᱟ᱾ ᱥᱟᱱᱛᱤ ᱵᱟᱢ ᱵᱩᱡᱷᱟᱹᱣ ᱞᱮᱭᱟ, ᱟᱫᱚ ᱜᱤᱫᱽᱨᱟᱹ ᱵᱟᱹᱜᱤ ᱠᱟᱛᱮᱢ ᱦᱮᱡ ᱮᱱᱟ ᱵᱟᱝ? ᱦᱟᱸᱰᱮ ᱵᱟᱢ ᱥᱮᱱ ᱞᱮᱱᱟ, ᱥᱩᱠ ᱥᱟᱱᱛᱤ ᱵᱟᱢ ᱵᱩᱡᱷᱟᱹᱣ ᱞᱮᱫ ᱠᱷᱟᱱ? ᱟᱭᱳ ᱵᱟᱵᱟ ᱚᱲᱟᱜ᱾ ᱚᱸᱰᱮ ᱢᱟ ᱢᱟᱲᱟᱝ ᱦᱚᱧ ᱪᱟᱞᱟᱣ ᱞᱮᱱ ᱜᱮᱭᱟ᱾ ᱟᱹᱜᱩ ᱦᱚᱴᱚ ᱠᱟᱹᱫᱤᱧ᱾ ᱤᱧ ᱦᱚᱸ ᱚᱱᱟᱛᱮ ᱢᱚᱱᱮ ᱜᱚᱴᱟ ᱠᱟᱛᱮ ᱱᱚᱰᱮ ᱦᱮᱡ ᱠᱟᱱᱟ᱾ ᱟᱢᱮᱢ ᱞᱟᱹᱭᱟᱫ ᱞᱮ ᱛᱟᱦᱮᱸᱫ ᱱᱚᱝᱠᱟᱧ ᱚᱥᱩᱵᱤᱫᱷᱟᱜ ᱠᱟᱱᱟ, ᱥᱩᱠ ᱥᱟᱱᱛᱤ ᱵᱟᱢ ᱞᱟᱹᱭ ᱞᱮᱫᱼᱟ? ᱚᱠᱚᱭ ᱴᱷᱮᱱᱮᱢ ᱞᱟᱹᱭ ᱞᱮᱫᱼᱟ? ᱞᱟᱹᱭᱟᱫ ᱯᱮᱜᱮ ᱛᱟᱦᱮᱸᱫ ᱪᱟᱞᱟᱣ ᱞᱮᱱᱟ᱾ ᱚᱠᱚᱭ ᱴᱷᱮᱱᱮᱢ ᱞᱟᱹᱭ? ᱡᱟᱶᱟᱭ ᱠᱟᱛᱷᱟᱭ ᱞᱟᱹᱭ ᱦᱚᱪᱚ ᱢᱮᱭᱟ᱾ ᱤᱧ ᱫᱚ ᱥᱩᱠ ᱥᱟᱱᱛᱤ ᱵᱟᱹᱧ ᱵᱩᱡᱷᱟᱹᱣᱟ, ᱚᱸᱰᱮ ᱵᱟᱹᱧ ᱛᱟᱦᱮᱸ, ᱤᱧ ᱫᱚᱧ ᱡᱟᱶᱟᱭᱟ᱾ ᱤᱧ ᱫᱚ ᱡᱟᱶᱟᱭ ᱠᱟᱛᱷᱟ ᱫᱚ ᱪᱮᱫ ᱠᱷᱟᱹᱛᱤᱨᱤᱧ ᱞᱟᱹᱭᱟ? ᱤᱧ ᱥᱟᱱᱛᱤ ᱵᱟᱹᱧ ᱵᱩᱡᱷᱟᱹᱣᱟ᱾ ᱤᱧ ᱫᱚ ᱡᱟᱶᱟᱭ ᱠᱟᱛᱷᱟ ᱫᱚ ᱵᱟᱭ ᱞᱟᱹᱭ ᱦᱚᱪᱚᱣᱟᱹᱧᱟ᱾ ᱤᱧ ᱚᱸᱰᱮᱧ ᱡᱟᱶᱟᱭᱚᱜ ᱠᱟᱱᱟ ᱥᱮᱧ ᱪᱟᱞᱟᱜ ᱠᱟᱱᱟ ᱢᱮᱱᱛᱮ᱾ ᱵᱟᱠᱷᱟᱱ ᱢᱤᱫ ᱫᱷᱟᱣ ᱮ ᱪᱟᱞᱟᱣ ᱞᱮᱱᱛᱮ ᱩᱱ ᱡᱚᱦᱚᱜ ᱫᱚᱵᱚᱱ ᱟᱹᱜᱩ ᱦᱚᱴᱚ ᱞᱮᱫᱮ ᱛᱮᱵᱚᱱ ᱜᱟᱞᱢᱟᱨᱟᱣ ᱦᱚᱴᱚ ᱟᱠᱟᱫ ᱠᱚᱣᱟ᱾ ᱦᱳᱭ, ᱦᱳᱭ᱾ ᱚᱱᱟ ᱢᱟ ᱵᱮᱥ ᱠᱷᱟᱹᱛᱤᱨ ᱜᱮ᱾ ᱟᱫᱚ ᱵᱮᱥ ᱠᱷᱟᱹᱛᱤᱨ ᱵᱚᱱ ᱜᱟᱞᱢᱟᱨᱟᱣ ᱦᱚᱴᱚ ᱠᱟᱜᱼᱟ᱾ ᱵᱩᱜᱤ ᱠᱤ ᱛᱟᱦᱮᱱᱟ᱾ ᱟᱫᱚ ᱱᱤᱛ ᱫᱚ ᱠᱷᱟᱹᱱᱤ ᱠᱟᱫᱮᱭᱟ ᱠᱚ ᱪᱤᱠᱟᱹ ᱠᱟᱫᱮᱭᱟ, ᱤᱧ ᱫᱚ ᱚᱱᱟ ᱫᱚ ᱪᱮᱫ ᱞᱮᱠᱟ ᱵᱤᱱ ᱵᱟᱝ ᱟᱭᱳ, ᱦᱟᱯᱮ ᱱᱟᱥᱮᱱᱟᱜ ᱛᱟᱞᱟ ᱞᱤᱧ ᱠᱮᱪᱮᱫ ᱵᱤᱱᱟ᱾ ᱟᱪᱪᱷᱟ, ᱦᱚᱯᱚᱱ ᱮᱨᱟ ᱵᱮᱱ ᱞᱟᱹᱭᱮᱫ ᱫᱚ, ᱥᱩᱠ ᱥᱟᱱᱛᱤ ᱵᱟᱹᱧ ᱧᱟᱢᱮᱫ, ᱱᱚᱣᱟ ᱠᱟᱛᱷᱟ ᱟᱹᱵᱤᱱᱮ ᱞᱟᱹᱭ ᱠᱟᱜ ᱵᱤᱱᱟ᱾ ᱚᱱᱟ ᱫᱚᱭ ᱞᱟᱹᱭ ᱞᱮᱫ ᱜᱮᱭᱟ᱾ ᱚᱱᱟ ᱫᱚ ᱞᱟᱹᱭ ᱞᱮᱫ ᱜᱮᱭᱟ, ᱡᱟᱶᱟᱭ ᱥᱟᱞᱟᱜ ᱦᱚᱸᱧ ᱨᱚᱯᱚᱲ ᱟᱠᱟᱱᱟ᱾ ᱪᱮᱫ ᱞᱮᱠᱟ ᱵᱤᱱ ᱨᱚᱯᱚᱲ ᱞᱮᱱᱟ, ᱤᱧ ᱟᱸᱡᱚᱢ ᱧᱚᱜ ᱚᱱᱟ᱾ ᱡᱟᱶᱟᱭ ᱥᱟᱞᱟᱜ ᱦᱚᱸᱧ ᱨᱚᱯᱚᱲ ᱟᱠᱟᱱᱟ ᱡᱮ ᱥᱩᱠ ᱥᱟᱱᱛᱤ ᱪᱮᱫ ᱞᱮᱠᱟ ᱨᱮ ᱵᱟᱭ ᱵᱩᱡᱷᱟᱹᱣᱟ, ᱧᱮᱞ ᱩᱛᱟᱹᱨᱟᱜ ᱢᱮ᱾ ᱵᱟᱝᱟ, ᱤᱧ ᱦᱤᱞᱳᱜ ᱮᱢ ᱞᱟᱹᱭᱮᱱ ᱫᱚ ᱱᱚᱰᱮ ᱰᱟᱺᱜᱩᱣᱟᱹ, ᱱᱩᱠᱩ ᱢᱚᱬᱮ ᱦᱚᱲ ᱥᱟᱢᱟᱝ ᱨᱮ, ᱦᱟᱸᱰᱮ ᱢᱚᱬᱮ ᱦᱚᱲ, ᱱᱚᱰᱮ ᱢᱚᱬᱮ ᱦᱚᱲ, ᱪᱮᱫ ᱠᱷᱟᱹᱛᱤᱨ ᱰᱟᱺᱜᱩᱣᱟᱹᱢ ᱞᱟᱹᱭ? ᱦᱚᱸ, ᱠᱩᱞᱤ ᱠᱤᱫᱤᱧᱟ ᱠᱚ, ᱪᱮᱫ ᱮᱢ ᱞᱟᱹᱭᱟ ᱛᱮ? ᱯᱷᱳᱱ ᱛᱮᱞᱤᱧ ᱨᱚᱯᱚᱲ ᱠᱟᱱ ᱛᱟᱦᱮᱸᱫ, ᱰᱟᱺᱜᱩᱣᱟᱹ ᱠᱩᱲᱤ ᱞᱟᱹᱭ ᱟᱫᱮ ᱛᱟᱦᱮᱸᱫ᱾ ᱰᱟᱺᱜᱩᱣᱟᱹ ᱠᱩᱲᱤ ᱞᱟᱹᱭ ᱠᱟᱛᱮ ᱤᱧ ᱟᱡ ᱥᱟᱞᱟᱜ ᱤᱧ ᱦᱮᱡ ᱟᱠᱟᱱᱟ᱾ ᱧᱟᱯᱟᱢ ᱮᱱᱟᱞᱤᱧ ᱵᱟᱹᱨᱯᱟᱫᱟ ᱨᱮ, ᱯᱮ ᱯᱩᱱ ᱢᱟᱦᱟ ᱯᱟᱸᱡᱟ ᱠᱟᱛᱮ ᱵᱟᱠᱚ ᱯᱟᱸᱡᱟ ᱞᱤᱫᱤᱧᱟ᱾ ᱚᱠᱟᱨᱮ ᱨᱩᱣᱟᱹᱜ ᱠᱟᱱᱟ ᱠᱚ ᱢᱮᱱᱛᱮ ᱮᱲᱮ ᱠᱟᱛᱮᱢ ᱦᱮᱡ ᱟᱠᱟᱱᱟ᱾ ᱦᱳᱭ ᱛᱚ, ᱤᱧ ᱫᱚᱧ ᱞᱟᱹᱭᱟ, ᱡᱟᱶᱟᱭᱚᱜ ᱤᱧ ᱪᱟᱞᱟᱜ ᱠᱟᱱᱟ, ᱟᱫᱚ ᱞᱟᱹᱭ ᱵᱟᱲᱟᱭᱟ᱾ ᱵᱟᱝᱟ, ᱱᱩᱭ ᱠᱚᱲᱟ ᱫᱚ ᱟᱞᱮ ᱚᱲᱟᱜ ᱮ ᱥᱮᱱ ᱞᱮᱱᱟ, ᱧᱮᱞ ᱠᱟᱫᱮᱭᱟᱹᱧ᱾ ᱦᱮᱸ, ᱢᱟ, ᱚᱱᱠᱟ ᱟᱨ ᱤᱧ ᱟᱭᱳ ᱛᱟᱹᱠᱤᱱ ᱠᱤᱱ ᱢᱮᱛᱟᱹᱧ ᱠᱟᱱᱟ ᱡᱮ, ᱡᱩᱫᱤ ᱟᱢ ᱵᱟᱵᱟ ᱴᱷᱮᱱ ᱞᱟᱹᱭ ᱠᱟᱹᱞᱤᱧᱟ, ᱜᱚᱡ ᱢᱮᱭᱟᱞᱮ᱾ ᱛᱚᱵᱮ ᱫᱚ ᱚᱠᱚᱭ ᱠᱟᱱᱟ ᱟᱢ ᱪᱤᱱᱦᱟᱹᱣ? ᱚᱱᱟ ᱠᱷᱟᱹᱛᱤᱨ ᱱᱤᱛᱚᱜ ᱫᱷᱟᱹᱵᱤᱡ ᱦᱚᱸ ᱵᱟᱹᱧ ᱞᱟᱹᱭ ᱠᱟᱜᱼᱟ᱾ ᱱᱤᱛᱚᱜ ᱡᱚᱛᱚ ᱦᱚᱲ ᱥᱟᱢᱟᱝ ᱨᱤᱧ ᱞᱟᱹᱭᱟ, ᱤᱧ ᱠᱤᱱ ᱜᱚᱡᱤᱧᱟ ᱢᱮᱱᱛᱮ᱾ ᱱᱤᱛᱚᱜ ᱫᱷᱟᱹᱵᱤᱡ ᱜᱮ, ᱱᱤᱛᱚᱜ ᱩᱛᱟᱹᱨᱤᱧ ᱞᱟᱹᱭᱟ᱾ ᱥᱟᱹᱨᱤ ᱠᱟᱛᱷᱟ ᱯᱟᱨᱜᱟᱱᱟ ᱵᱟᱵᱟ ᱠᱤᱱ ᱞᱟᱹᱭ᱾ ᱟᱨᱤᱧ ᱧᱮᱞ ᱠᱟᱫᱮ ᱜᱮᱭᱟ ᱱᱩᱭ ᱠᱚᱲᱟ ᱫᱚ᱾ ᱵᱚᱭᱟᱱ ᱠᱤᱱ ᱮᱢ ᱟᱠᱟᱫ᱾ ᱵᱟᱝ ᱪᱟᱞᱟᱣ ᱠᱟᱱᱟ, ᱧᱮᱞ ᱧᱟᱢ ᱠᱮᱫ ᱜᱮᱭᱟ᱾ ᱪᱮᱫ ᱮᱢ ᱞᱟᱹᱭᱟ? ᱵᱟᱝ ᱤᱧ ᱧᱮᱞ ᱟᱠᱟᱫ ᱢᱮᱭᱟ ᱢᱮᱫ ᱛᱮ᱾ ᱦᱟᱴ ᱵᱟᱡᱟᱨ ᱨᱮᱦᱚᱸ ᱧᱮᱞ ᱟᱠᱟᱫ ᱢᱮᱭᱟ᱾ ᱞᱟᱹᱭᱟ ᱰᱟᱺᱜᱩᱣᱟᱹ᱾ ᱵᱟᱝ ᱪᱟᱞᱟᱣ ᱠᱟᱱᱟ, ᱤᱧᱟᱹᱜ ᱢᱮᱫ ᱛᱮᱧ ᱧᱮᱞ ᱟᱠᱟᱫ ᱢᱮᱭᱟ᱾ ᱪᱮᱫ ᱮᱢ ᱢᱮᱱᱟ? ᱵᱟᱝ ᱵᱩᱡᱷᱟᱹᱜ ᱠᱟᱱᱟ᱾ ᱜᱤᱫᱽᱨᱟᱹ ᱠᱤᱱ ᱧᱮᱞ ᱟᱠᱟᱫ ᱢᱮᱭᱟ? ᱫᱷᱚᱢᱠᱟᱣ ᱟᱠᱟᱫ ᱠᱤᱱᱟᱢ ᱥᱮ ᱵᱟᱝᱟ? ᱢᱟᱥᱮ ᱞᱟᱹᱭ ᱢᱮ, ᱞᱟᱹᱭ ᱢᱮ᱾ ᱪᱷᱩᱨᱤ ᱚᱰᱚᱠ ᱠᱟᱛᱮᱢ ᱫᱮᱠᱷᱟᱣ ᱠᱤᱱ ᱠᱟᱱ ᱛᱟᱦᱮᱸᱫ᱾ ᱦᱮᱸ? ᱱᱩᱠᱤᱱ ᱜᱤᱫᱽᱨᱟᱹ ᱵᱟᱹᱠᱤᱱ ᱞᱟᱹᱭᱮᱜᱼᱟ? ᱯᱷᱳᱱ ᱞᱟᱭᱤᱱ ᱨᱮ ᱥᱤᱫᱷᱟᱹ ᱡᱚᱯᱲᱟᱣ ᱢᱮᱱᱟᱜ ᱠᱤᱱᱟ ᱴᱷᱟᱹᱠᱩᱨᱫᱟᱥ ᱢᱩᱨᱢᱩ ᱜᱚᱢᱠᱮ ᱛᱤᱠᱤᱱ, ᱱᱩᱠᱤᱱ ᱯᱩᱠᱩᱰᱤᱭᱟᱹ ᱯᱤᱲ ᱯᱟᱨᱜᱟᱱᱟ ᱠᱟᱱᱟ ᱠᱤᱱ᱾ ᱥᱤᱫᱷᱟᱹ ᱱᱩᱠᱤᱱᱟᱜ ᱠᱟᱛᱷᱟ ᱴᱷᱮᱱ ᱠᱷᱚᱱ, ᱯᱷᱳᱱ ᱞᱟᱭᱤᱱ ᱠᱷᱚᱱ ᱟᱵᱚ ᱠᱟᱛᱷᱟ ᱵᱚᱱ ᱵᱟᱲᱟᱭᱮᱫ ᱛᱟᱦᱮᱸᱫ, ᱡᱟᱦᱟᱸ ᱠᱟᱛᱷᱟ ᱛᱮᱦᱮᱧ ᱜᱟᱞᱚᱪ ᱦᱩᱭᱩᱜ ᱠᱟᱱ ᱛᱟᱦᱮᱸᱫ, ᱡᱟᱦᱟᱸ ᱛᱟᱞᱟᱨᱮ ᱛᱮᱦᱮᱧ ᱦᱟᱹᱣᱠᱟᱹᱣ ᱠᱟᱹᱣᱠᱟᱹᱣ ᱱᱚᱝᱠᱟᱱᱟᱜ ᱱᱮᱭᱟᱣ ᱛᱟᱞᱟ ᱛᱟᱞᱟ ᱠᱟᱛᱷᱟ ᱨᱟᱯᱟᱪᱟᱜ ᱛᱟᱞᱟᱛᱮ ᱠᱟᱛᱷᱟ ᱪᱟᱞᱟᱜ ᱠᱟᱱ ᱛᱟᱦᱮᱸᱫ᱾ ᱚᱸᱰᱮ ᱥᱤᱫᱷᱟᱹ ᱥᱚᱲᱚᱠ ᱵᱚᱱ ᱧᱮᱞᱮᱫ ᱠᱚ ᱛᱟᱦᱮᱸᱫ, ᱯᱮᱭᱟ ᱯᱮᱭᱟ ᱢᱟᱹᱡᱷᱤ ᱱᱚᱰᱮ ᱠᱚ ᱫᱩᱲᱩᱵ ᱛᱟᱦᱮᱸ ᱞᱮᱱᱟ, ᱢᱮᱱᱫᱚ ᱫᱩᱨᱠᱩᱴᱤᱭᱟᱹ ᱢᱟᱹᱡᱷᱤ ᱵᱟᱵᱟ, ᱥᱟᱶᱛᱮ ᱛᱮᱦᱮᱧ ᱛᱤᱲᱚᱛᱚᱨ ᱠᱷᱚᱱ ᱢᱟᱹᱡᱷᱤ ᱵᱟᱵᱟ, ᱚᱱᱟ ᱥᱟᱶᱛᱮ ᱡᱟᱦᱟᱸ ᱯᱩᱠᱩᱰᱤᱭᱟᱹ ᱜᱚᱨᱟᱢ ᱨᱮ ᱡᱟᱦᱟᱸ ᱜᱷᱚᱴᱚᱱ ᱦᱩᱭ ᱠᱟᱱᱟ, ᱡᱟᱦᱟᱸ ᱨᱮ ᱵᱟᱹᱦᱩ ᱥᱤᱫᱷᱟᱹ ᱠᱚ ᱥᱮᱴᱮᱨ ᱟᱠᱟᱫᱮ ᱛᱟᱦᱮᱸᱫ, ᱰᱟᱺᱜᱩᱣᱟᱹ ᱠᱚᱲᱟ ᱡᱟᱦᱟᱸ ᱨᱮ ᱵᱟᱹᱦᱩ ᱠᱩᱲᱤ ᱰᱟᱺᱜᱩᱣᱟᱹ ᱠᱩᱲᱤ ᱞᱟᱹᱭ ᱠᱟᱛᱮ ᱡᱟᱦᱟᱸ ᱨᱮ ᱡᱟᱶᱟᱭ ᱠᱟᱱᱟ, ᱚᱱᱟ ᱜᱷᱚᱴᱚᱱ ᱥᱤᱫᱷᱟᱹ ᱠᱮᱥᱮᱥ ᱡᱟᱦᱟᱸ ᱜᱟᱞᱚᱪ ᱵᱚᱱ ᱧᱮᱞᱮᱫ ᱛᱟᱦᱮᱸᱫ, ᱡᱟᱦᱟᱸ ᱵᱷᱤᱡᱩᱣᱟᱞ ᱛᱟᱞᱟ ᱨᱮᱵᱚᱱ ᱧᱮᱞ ᱫᱟᱲᱮᱭᱟᱜ ᱠᱟᱱ ᱛᱟᱦᱮᱸᱫ, ᱚᱸᱰᱮ ᱡᱟᱦᱟᱸᱭ ᱢᱟᱹᱡᱷᱤ ᱜᱚᱢᱠᱮ ᱢᱮᱱᱟᱜ ᱠᱤᱱᱟ, ᱥᱟᱶᱛᱮ ᱚᱸᱰᱮ ᱠᱤᱪᱷᱩ ᱯᱟᱨᱜᱟᱱᱟ ᱠᱚᱠᱚ ᱛᱟᱦᱮᱸ ᱞᱮᱱᱟ᱾ ᱴᱷᱟᱹᱠᱩᱨᱫᱟᱥ ᱢᱩᱨᱢᱩ ᱛᱟᱹᱠᱤᱱ ᱥᱤᱫᱷᱟᱹ ᱚᱸᱰᱮ ᱟᱹᱠᱤᱱ ᱩᱯᱚᱥᱛᱷᱤᱛ ᱠᱤᱱ ᱛᱟᱦᱮᱸ ᱞᱮᱱᱟ, ᱚᱸᱰᱮ ᱟᱹᱠᱤᱱ ᱯᱨᱮᱡᱮᱱᱴ ᱠᱤᱱ ᱛᱟᱦᱮᱸ ᱞᱮᱱᱟ᱾ ᱩᱱᱠᱤᱱᱟᱜ ᱠᱟᱛᱷᱟ ᱠᱷᱚᱱ ᱯᱷᱳᱱ ᱞᱟᱭᱤᱱ ᱠᱷᱚᱱ ᱱᱤᱛᱚᱜ ᱠᱟᱛᱷᱟ ᱵᱚᱱ ᱵᱟᱰᱟᱭ ᱠᱮᱫᱟ ᱡᱮ ᱩᱱᱠᱤᱱ ᱚᱱᱟ ᱠᱟᱛᱷᱟ ᱵᱟᱝ ᱠᱤᱱ ᱥᱚᱢᱟᱫᱷᱟᱱ ᱫᱟᱲᱮᱭᱟᱜ ᱛᱮ ᱛᱟᱨᱜᱟᱞᱟᱜ ᱨᱮᱜᱮ ᱱᱚᱣᱟ ᱫᱚᱠᱤᱱ ᱫᱚᱦᱚ ᱠᱟᱜ ᱠᱟᱱᱟ᱾ ᱫᱩᱠ ᱵᱩᱡᱷᱟᱹᱜᱼᱟ ᱡᱩᱫᱤ ᱱᱚᱝᱠᱟᱱᱟᱜ ᱠᱮᱥᱮᱥ ᱠᱚ ᱛᱟᱨᱜᱟᱞᱟᱜ ᱛᱟᱦᱮᱱᱟ, ᱦᱤᱡᱩᱜ ᱫᱤᱱ ᱨᱮ ᱱᱚᱣᱟ ᱠᱚ ᱟᱹᱰᱤ ᱥᱮᱬᱟ ᱤᱥᱩᱭ ᱠᱨᱤᱭᱮᱴ ᱫᱟᱲᱮᱭᱟᱜᱼᱟ ᱢᱮᱱᱛᱮ ᱯᱷᱤᱭᱩᱪᱟᱨ ᱨᱮ ᱱᱚᱝᱠᱟᱱᱟᱜ ᱠᱟᱛᱷᱟ ᱩᱭᱦᱟᱹᱨᱚᱜ ᱠᱟᱱᱟ, ᱪᱮ ᱵᱷᱚᱵᱤᱥᱥᱚᱛ ᱨᱮ ᱱᱚᱝᱠᱟᱱᱟᱜ ᱥᱟᱢᱱᱟ ᱛᱮ ᱢᱟᱲᱟᱝ ᱛᱮ ᱱᱚᱝᱠᱟᱱᱟᱜ ᱡᱤᱱᱤᱥ ᱧᱮᱞ ᱧᱟᱢᱚᱜ ᱠᱟᱱᱟ᱾ ᱚᱱᱟᱛᱮ ᱱᱚᱣᱟ ᱠᱚ ᱠᱮᱥᱮᱥ ᱪᱮᱛᱟᱱ ᱨᱮ ᱛᱮᱦᱮᱧ ᱢᱟᱹᱡᱷᱤ ᱯᱟᱨᱜᱟᱱᱟ ᱚᱠᱟ ᱞᱮᱠᱟ ᱠᱚ